ᱥᱟᱱᱟᱢ ᱠᱚᱜᱮ ᱛᱮᱦᱮᱧ ᱡᱚᱦᱟᱨ᱾ ᱟᱵᱚ ᱱᱚᱣᱟ ᱵᱮᱛᱠᱩᱸᱫᱽᱨᱤ ᱡᱮᱜᱮᱛ ᱵᱤᱨᱫᱟᱹᱜᱟᱲ ᱨᱮ ᱛᱮᱦᱮᱧ ᱟᱵᱚᱣᱟᱜ ᱱᱚᱣᱟ 16 ᱛᱟᱹᱨᱤᱠᱷ ᱱᱚᱣᱟ ᱢᱟᱹᱦᱤᱛ ᱨᱮ ᱟᱵᱚ ᱛᱮᱦᱮᱧ ᱱᱚᱰᱮ ᱵᱚᱱ ᱫᱩᱲᱩᱵ ᱧᱟᱯᱟᱢ ᱟᱠᱟᱱᱟ᱾ ᱟᱵᱚᱣᱟᱜ ᱥᱟᱢᱟᱝ ᱨᱮ ᱟᱵᱚᱣᱟᱜ ᱱᱚᱣᱟ ᱫᱩᱯᱲᱩᱵ ᱨᱮ ᱡᱮᱞᱟ ᱯᱟᱨᱜᱟᱱᱟ ᱵᱟᱵᱟ, ᱱᱚᱰᱮ ᱫᱤᱥᱚᱢ ᱯᱟᱨᱜᱟᱱᱟ ᱵᱟᱵᱟ, ᱟᱵᱚ ᱡᱮᱞᱟ ᱜᱚᱰᱮᱛ ᱵᱟᱵᱟ ᱦᱚᱸ ᱱᱚᱰᱮ ᱥᱮᱴᱮᱨ ᱢᱮᱱᱟᱭᱟ, ᱛᱚᱞᱞᱟᱴ ᱡᱷᱟᱲᱜᱨᱟᱢ ᱯᱟᱨᱜᱟᱱᱟ ᱵᱟᱵᱟ ᱠᱚ, ᱱᱚᱣᱟ ᱥᱟᱱᱟᱢ ᱢᱩᱞᱩᱠ ᱨᱮᱱ ᱯᱟᱨᱜᱟᱱᱟ ᱵᱟᱵᱟ ᱠᱚᱜᱮ ᱥᱮᱴᱮᱨ ᱢᱮᱱᱟᱜ ᱠᱚᱣᱟ, ᱱᱚᱣᱟ ᱡᱮᱞᱟ ᱨᱮᱱ ᱥᱟᱱᱟᱢ ᱢᱩᱞᱩᱠ ᱯᱟᱨᱜᱟᱱᱟ ᱵᱟᱵᱟ ᱠᱚ ᱥᱮᱴᱮᱨ ᱢᱮᱱᱟᱜ ᱠᱚᱣᱟ᱾ ᱩᱱᱠᱩ ᱠᱚᱣᱟᱜ ᱥᱟᱢᱟᱝ ᱨᱮ ᱛᱮᱦᱮᱧ ᱡᱟᱦᱟᱸ 24 ᱛᱟᱹᱨᱤᱠᱷ ᱟᱵᱚ ᱰᱟᱦᱟᱨ ᱟᱨ ᱨᱮᱞ ᱵᱚᱱ ᱡᱟᱸᱜᱮ ᱞᱮᱫ ᱫᱚ, ᱚᱱᱟ ᱠᱚᱨᱮᱱᱟᱜ ᱢᱤᱫ ᱵᱟᱨ ᱠᱟᱛᱷᱟ ᱟᱵᱚ ᱢᱮᱫᱤᱱᱯᱩᱨ, ᱡᱷᱟᱲᱜᱨᱟᱢ, ᱯᱩᱨᱵᱚ ᱢᱮᱫᱤᱱᱯᱩᱨ ᱡᱮᱞᱟ ᱨᱤᱱᱤᱡ ᱯᱟᱨᱜᱟᱱᱟ ᱵᱟᱵᱟ ᱟᱵᱚ ᱥᱟᱢᱟᱝ ᱨᱮ ᱛᱮᱦᱮᱧ ᱵᱚᱱ ᱧᱟᱢ ᱟᱠᱟᱫᱮᱭᱟ᱾ ᱩᱱᱤᱭᱟᱜ ᱢᱚᱪᱟ ᱠᱷᱚᱱᱟᱜ ᱜᱮ ᱱᱤᱛᱚᱜ ᱱᱚᱣᱟ ᱢᱤᱫ ᱵᱟᱨ ᱠᱟᱛᱷᱟ ᱟᱸᱡᱚᱢ ᱞᱟᱹᱜᱤᱫ ᱡᱮᱞᱟ ᱯᱟᱨᱜᱟᱱᱟ ᱵᱟᱵᱟ ᱴᱷᱮᱱᱤᱧ ᱱᱮᱦᱚᱨᱚᱜ ᱠᱟᱱ ᱛᱟᱵᱚᱱᱟ᱾ ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱵᱚᱱ ᱧᱮᱞ ᱧᱟᱢᱮᱜᱼᱟ ᱡᱮ ᱥᱟᱱᱟᱢ ᱠᱚᱜᱮ ᱢᱤᱫᱴᱟᱝ ᱢᱚᱱᱮᱨᱮ ᱠᱩᱠᱞᱤ ᱢᱮᱱᱟᱜ ᱟᱠᱟᱫ ᱛᱟᱵᱚᱱᱟ ᱡᱮ 24 ᱛᱟᱹᱨᱤᱠᱷ ᱡᱟᱦᱟᱸ ᱟᱵᱚ ᱠᱟᱹᱢᱤ ᱦᱚᱨᱟ ᱵᱚᱱ ᱥᱟᱵ ᱞᱮᱫᱟ, ᱞᱟᱹᱭ ᱫᱚ ᱨᱮᱞ ᱟᱨ ᱥᱚᱲᱚᱠ ᱡᱟᱸᱜᱮ, ᱚᱱᱟ ᱠᱟᱹᱢᱤ ᱦᱚᱨᱟ ᱨᱮᱱᱟᱜ ᱚᱨᱡᱚ ᱞᱮᱠᱟᱛᱮ ᱟᱵᱚ ᱪᱮᱫ ᱵᱚᱱ ᱧᱟᱢ ᱠᱮᱫᱟ, ᱱᱚᱣᱟ ᱛᱮᱛᱟᱝ ᱢᱤᱫᱴᱟᱝ ᱢᱚᱱᱮᱨᱮ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱵᱚᱱ ᱧᱮᱞ ᱧᱟᱢ ᱠᱟᱱᱟ ᱡᱮ ᱟᱵᱚ ᱡᱷᱟᱲᱜᱨᱟᱢ ᱡᱮᱞᱟ, ᱯᱚᱥᱪᱤᱢ ᱢᱮᱫᱤᱱᱤᱯᱩᱨ ᱡᱮᱞᱟ ᱟᱨ ᱯᱩᱨᱵᱚ ᱢᱮᱫᱤᱱᱤᱯᱩᱨ ᱨᱮᱱᱟᱜ ᱯᱮᱭᱟ ᱡᱮᱞᱟ, ᱴᱳᱴᱟᱞ, ᱥᱚᱨᱤ, ᱢᱩᱞᱩᱠ, ᱞᱟᱹᱭ ᱫᱚ ᱴᱳᱴᱟᱞ 31ᱴᱤ ᱢᱩᱞᱩᱠ ᱨᱮᱱ ᱛᱮᱦᱮᱧ ᱠᱟᱹᱢᱤᱭᱟᱹ ᱠᱚ ᱥᱟᱶᱛᱮ ᱟᱠᱚᱨᱮᱱ ᱯᱤᱲ ᱨᱮᱱ ᱯᱟᱨᱜᱟᱱᱟ ᱵᱟᱵᱟ ᱠᱚ ᱥᱟᱱᱟᱢ ᱠᱚᱠᱚ ᱚᱱᱟ ᱵᱟᱲᱟᱭ ᱞᱟᱹᱜᱤᱫ ᱛᱮᱜᱮ ᱠᱚ ᱦᱮᱡ ᱟᱠᱟᱱ ᱛᱟᱵᱚᱱᱟ᱾ ᱟᱫᱚ ᱱᱤᱛ ᱦᱟᱹᱵᱤᱡ ᱛᱮ ᱱᱟᱦᱟᱜ ᱠᱷᱟᱱ ᱡᱟᱦᱟᱸ ᱟᱵᱚ 24 ᱛᱟᱹᱨᱤᱠᱷ ᱡᱟᱸᱜᱮ ᱠᱟᱹᱢᱤ ᱦᱚᱨᱟ ᱵᱚᱱ ᱥᱟᱯᱲᱟᱣ ᱞᱮᱫᱟ, ᱚᱱᱟ ᱠᱟᱹᱢᱤ ᱦᱚᱨᱟ ᱨᱮᱱᱟᱜ ᱡᱚ ᱵᱟᱦᱟ ᱫᱚ ᱫᱚᱢᱮ ᱱᱟᱯᱟᱭ ᱫᱚ ᱵᱟᱝ ᱠᱟᱱ ᱨᱮᱦᱚᱸ, ᱛᱚᱵᱮ ᱢᱤᱫᱴᱟᱝ ᱠᱟᱹᱢᱤ ᱦᱚᱨᱟ ᱫᱚ ᱧᱮᱞᱚᱜ ᱠᱟᱱᱟ, ᱡᱮᱞᱮᱠᱟ ᱯᱨᱤᱱᱴ ᱢᱤᱰᱤᱭᱟ ᱠᱚᱨᱮ ᱧᱮᱞᱚᱜ ᱠᱟᱱᱟ, ᱱᱚᱣᱟ ᱟᱵᱚ ᱢᱮᱫᱤᱱᱤᱯᱩᱨ ᱡᱮᱞᱟ ᱨᱮ ᱵᱟᱨᱭᱟ ᱤᱱᱴᱤᱜᱨᱮᱴᱮᱰ ᱥᱠᱩᱞ ᱟᱨ ᱡᱷᱟᱲᱜᱨᱟᱢ ᱡᱮᱞᱟ ᱨᱮ ᱵᱟᱨᱭᱟ ᱤᱱᱴᱤᱜᱨᱮᱴᱮᱰ ᱥᱠᱩᱞ ᱥᱟᱶᱛᱮ ᱠᱮᱵᱤᱱᱮᱴ ᱠᱚᱦᱚᱸ ᱠᱚ ᱫᱩᱲᱩᱵ ᱜᱚᱫ ᱞᱮᱱᱟ 13 ᱛᱟᱹᱨᱤᱠᱷ ᱨᱮ, ᱵᱟᱝᱢᱟ ᱱᱤᱭᱟᱹ ᱪᱟᱞᱟᱜ ᱠᱟᱱ ᱱᱤᱭᱟᱹ ᱚᱠᱴᱳᱵᱚᱨ ᱨᱮᱱᱟᱜ ᱜᱮ 13 ᱛᱟᱹᱨᱤᱠᱷ ᱨᱮ ᱠᱮᱵᱤᱱᱮᱴ ᱥᱤᱴᱤᱝ ᱦᱚᱸ ᱢᱤᱫᱴᱟᱝ ᱦᱩᱭ ᱠᱟᱱᱟ, ᱡᱟᱦᱟᱸ ᱞᱮᱠᱟ ᱛᱮᱫᱚ ᱟᱵᱚᱭᱤᱡ ᱥᱮᱪᱮᱫ ᱢᱚᱱᱛᱨᱤ ᱡᱟᱦᱟᱸᱭ ᱢᱮᱱᱟᱭᱟ, ᱩᱱᱤ ᱡᱟᱦᱟᱸ ᱥᱴᱮᱴᱢᱮᱱᱴ ᱮ ᱮᱢ ᱟᱠᱟᱫᱟ ᱥᱴᱮᱴᱢᱮᱱᱴ ᱯᱚᱛᱨᱤᱠᱟ ᱨᱮ, ᱚᱱᱟ ᱞᱮᱠᱟᱛᱮ ᱵᱟᱲᱟᱭ ᱧᱟᱢᱚᱜ ᱠᱟᱱᱟ ᱡᱮ ᱟᱵᱚᱣᱟᱜ ᱤᱫᱤ ᱠᱟᱛᱮ ᱱᱤᱛ ᱫᱚ ᱱᱟᱦᱟᱜ ᱜᱚᱵᱷᱢᱮᱱᱴ ᱩᱱᱫᱤᱱ ᱡᱟᱦᱟᱸ ᱵᱟᱭ ᱩᱭᱦᱟᱹᱨᱮᱫ ᱛᱟᱦᱮᱸᱫ, ᱛᱮᱦᱮᱧ ᱫᱚ ᱩᱭᱦᱟᱹᱨ ᱛᱮ ᱵᱚᱲᱦᱮᱜ ᱠᱟᱱᱟᱭ᱾ ᱞᱟᱹᱭ ᱫᱚ ᱛᱮᱦᱮᱧ ᱫᱚ ᱱᱚᱣᱟᱭ ᱵᱩᱡᱷᱟᱹᱣ ᱠᱟᱫᱟ ᱡᱮ ᱟᱹᱫᱤᱵᱟᱹᱥᱤ ᱠᱚ ᱡᱩᱫᱤ ᱱᱚᱝᱠᱟ ᱠᱟᱛᱮ ᱮᱲᱮ ᱠᱤᱧ ᱫᱚᱦᱚ ᱠᱚᱣᱟ, ᱛᱟᱦᱚᱞᱮ ᱟᱠᱚ ᱦᱚᱸᱠᱚ ᱮᱲᱮᱧ ᱜᱮᱭᱟ ᱯᱟᱞᱮᱱ ᱡᱟᱦᱟᱸ ᱨᱮ᱾ ᱟᱫᱚ ᱱᱚᱜᱼᱚ ᱱᱚᱝᱠᱟᱱ ᱯᱟᱞᱮᱱ ᱩᱭᱦᱟᱹᱨ ᱵᱷᱟᱵᱽᱱᱟ ᱢᱮᱱᱟᱜ ᱛᱟᱭ ᱜᱮ, ᱚᱱᱟ ᱞᱮᱠᱟᱛᱮ ᱧᱮᱞᱚᱜ ᱠᱟᱱᱟ ᱱᱤᱛ ᱫᱚ ᱠᱟᱹᱢᱤ ᱠᱚ ᱩᱭᱦᱟᱹᱨ ᱟᱠᱟᱫ ᱞᱮᱠᱟ, ᱠᱟᱹᱢᱤ ᱠᱚ ᱥᱟᱵᱮᱫ ᱞᱮᱠᱟ᱾ ᱟᱨ ᱚᱱᱟ ᱥᱟᱶᱛᱮ ᱡᱟᱦᱟᱸ ᱰᱤᱥᱴᱨᱤᱠᱴ ᱞᱮᱵᱮᱞ ᱨᱮ ᱡᱟᱦᱟᱸ ᱰᱤᱮᱢ ᱥᱟᱦᱮᱵᱽ ᱠᱚ ᱥᱟᱶᱛᱮ ᱥᱮ ᱮᱥᱯᱤ ᱥᱟᱦᱮᱵᱽ ᱠᱚ ᱥᱟᱶᱛᱮ ᱨᱚᱯᱚᱲ ᱛᱟᱞᱟᱛᱮ ᱡᱟᱦᱟᱸ ᱵᱩᱡᱷᱟᱹᱜᱚᱜ ᱠᱟᱱᱟ ᱡᱮ ᱡᱟᱦᱟᱸ ᱞᱮᱠᱟ ᱜᱮ ᱥᱴᱮᱴ ᱨᱮ ᱡᱟᱦᱟᱸ ᱞᱮᱠᱟ ᱠᱟᱹᱢᱤ ᱠᱚ ᱥᱟᱵᱚᱜ ᱠᱟᱱ ᱞᱮᱠᱟ ᱵᱩᱡᱷᱟᱹᱜ ᱠᱟᱱᱟ, ᱢᱮᱱᱠᱷᱟᱱ ᱟᱵᱚ ᱴᱷᱮᱱ ᱛᱤᱱ ᱦᱟᱹᱵᱤᱡ ᱛᱮ ᱨᱤᱴᱤᱱ ᱡᱟᱦᱟᱱᱟᱜ ᱠᱚ ᱵᱟᱵᱚᱱ ᱧᱮᱞ ᱮᱫᱟ, ᱚᱞ ᱵᱮᱞ ᱛᱟᱞᱟᱛᱮ ᱥᱟᱹᱨᱤ ᱡᱟᱹᱦᱤ ᱠᱟᱱᱟ ᱢᱮᱱᱛᱮ ᱛᱤᱱ ᱜᱷᱟᱹᱲᱤᱡ ᱵᱟᱵᱚᱱ ᱧᱮᱞ ᱮᱫᱟ, ᱩᱱ ᱜᱷᱟᱹᱲᱤᱡ ᱛᱮ ᱜᱟᱹᱦᱤᱨ ᱢᱚᱱᱮ ᱛᱮᱫᱚ ᱵᱟᱵᱚᱱ ᱯᱟᱹᱛᱭᱟᱹᱜ ᱠᱟᱱᱟ᱾ ᱟᱨ ᱢᱤᱫᱴᱟᱝ ᱠᱟᱛᱷᱟ ᱛᱮᱦᱮᱧᱟᱜ ᱫᱩᱯᱲᱩᱵ ᱨᱮᱫᱚ ᱡᱟᱦᱟᱸ ᱢᱮᱱᱟᱜᱼᱟ ᱡᱮ ᱟᱵᱚ ᱯᱚᱱᱚᱛ ᱠᱚᱢᱤᱴᱤ ᱡᱟᱦᱟᱸ ᱥᱤᱫᱽᱫᱷᱟᱱᱛᱚ ᱠᱚ ᱦᱟᱛᱟᱣ ᱠᱟᱫᱟ ᱡᱮ ᱫᱟᱨᱟᱭ ᱠᱟᱱ 23 ᱛᱟᱹᱨᱤᱠᱷ ᱨᱮ ᱟᱵᱚᱨᱮᱱ ᱠᱟᱹᱢᱤᱭᱟᱹ ᱠᱚ ᱡᱟᱦᱟᱸ ᱟᱹᱛᱷᱟᱹᱣᱲᱤ ᱠᱮᱥ ᱠᱚᱠᱚ ᱮᱢᱟ ᱠᱚ ᱠᱟᱱᱟ ᱵᱤᱵᱷᱤᱱᱱᱚ ᱛᱷᱟᱱᱟ ᱨᱮ, ᱚᱱᱟ 24 ᱛᱟᱹᱨᱤᱠᱷ ᱡᱟᱸᱜᱮ ᱵᱟᱠᱷᱨᱟ ᱛᱮ, ᱚᱱᱟ ᱤᱫᱤ ᱠᱟᱛᱮ 23 ᱛᱟᱹᱨᱤᱠᱷ ᱨᱮ ᱯᱨᱚᱛᱛᱮᱠᱴᱤ ᱚᱱᱟ ᱠᱮᱥ ᱮᱢ ᱛᱷᱟᱱᱟ ᱠᱚᱨᱮ ᱰᱮᱯᱩᱴᱮᱥᱚᱱ ᱠᱟᱛᱷᱟ ᱠᱚ ᱞᱟᱹᱭ ᱟᱠᱟᱫ ᱛᱟᱵᱚᱱᱟ᱾ ᱚᱱᱟ ᱵᱟᱠᱷᱨᱟ ᱛᱮ ᱛᱮᱦᱮᱧ ᱟᱵᱚ ᱚᱱᱟ ᱫᱩᱯᱲᱩᱵ ᱨᱮ ᱱᱚᱣᱟ ᱦᱚᱸ ᱜᱚᱴᱟ ᱟᱠᱟᱱᱟ ᱡᱮ ᱚᱱᱟ ᱤᱫᱤ ᱠᱟᱛᱮ ᱵᱚᱱ ᱨᱚᱯᱚᱲᱟᱵᱚᱱ ᱟᱨ ᱥᱤᱫᱽᱫᱷᱟᱱᱛᱚ ᱵᱚᱱ ᱦᱟᱛᱟᱣᱟ ᱜᱟᱯᱟ ᱢᱮᱭᱟᱝ ᱢᱩᱫᱽᱨᱮ᱾ ᱟᱫᱚ ᱡᱩᱫᱤ ᱚᱱᱠᱟ ᱞᱟᱹᱠᱛᱤ ᱠᱷᱟᱱ, ᱡᱩᱫᱤ ᱱᱚᱝᱠᱟ ᱟᱵᱚᱨᱮᱱ ᱦᱚᱲ ᱠᱚ ᱦᱚᱨᱚᱵᱚᱨᱚ ᱠᱚ ᱠᱷᱟᱱ, ᱮᱱᱠᱷᱟᱱ ᱟᱵᱚ ᱵᱨᱤᱦᱚᱛᱛᱚᱨ ᱟᱱᱫᱳᱞᱚᱱ ᱨᱮᱵᱚᱱ ᱟᱬᱜᱚᱱᱟ᱾ ᱟᱨ ᱡᱩᱫᱤ ᱱᱚᱝᱠᱟ ᱜᱮ ᱧᱮᱞᱚᱜᱼᱟ ᱡᱮ ᱟᱵᱚᱨᱮᱱ ᱦᱚᱲ ᱠᱚ ᱟᱹᱛᱷᱟᱹᱣᱲᱤ ᱡᱟᱦᱟᱸ ᱫᱚᱵᱚᱱ ᱧᱮᱞ ᱠᱮᱫᱟ, 24 ᱛᱟᱹᱨᱤᱠᱷ ᱟᱨ 26 ᱛᱟᱹᱨᱤᱠᱷ ᱵᱟᱨᱭᱟ ᱵᱚᱱᱫᱷ ᱵᱚᱱ ᱧᱮᱞ ᱟᱠᱟᱫᱟ, ᱥᱟᱨᱟ ᱫᱷᱟᱹᱨᱛᱤ ᱨᱮᱱ ᱦᱚᱲ ᱠᱚ ᱧᱮᱞ ᱟᱠᱟᱫᱟ ᱡᱮ ᱟᱵᱚ ᱟᱹᱫᱤᱵᱟᱹᱥᱤ ᱠᱚᱣᱟᱜ ᱢᱤᱫᱴᱟᱝ ᱡᱟᱸᱜᱮ ᱫᱟᱨᱟᱢ ᱟᱨ ᱪᱷᱟᱹᱛᱤᱠ ᱠᱚᱣᱟᱜ ᱢᱤᱫᱴᱟᱝ ᱡᱟᱸᱜᱮ ᱫᱟᱨᱟᱢ, ᱱᱚᱣᱟ ᱫᱚ ᱯᱚᱨ ᱯᱚᱨ ᱠᱚ ᱧᱮᱞ ᱟᱠᱟᱫᱟ᱾ ᱢᱮᱱᱠᱷᱟᱱ ᱱᱚᱣᱟ ᱨᱮ ᱧᱮᱞ ᱮᱱᱟ ᱡᱮ ᱪᱷᱟᱹᱛᱤᱠ ᱠᱚ ᱡᱟᱦᱟᱸ ᱞᱮᱠᱟ ᱥᱚᱨᱠᱟᱨᱤ ᱥᱚᱢᱯᱚᱛᱛᱤ ᱥᱮ ᱮᱢᱱᱤ ᱯᱨᱟᱭᱵᱷᱮᱴ ᱡᱟᱦᱟᱸ ᱮᱥᱮᱴ ᱠᱚ ᱪᱮᱫ ᱞᱮᱠᱟ ᱠᱚ ᱫᱷᱚᱝᱥᱚ ᱟᱠᱟᱫᱟ ᱠᱚ, ᱱᱚᱥᱴᱚ ᱟᱠᱟᱫᱟ ᱠᱚ, ᱟᱵᱚ ᱟᱹᱫᱤᱵᱟᱹᱥᱤ ᱠᱚᱫᱚ ᱥᱚᱢᱯᱩᱨᱱᱚ ᱥᱟᱱᱛᱤ ᱛᱮ ᱛᱟᱦᱮᱸ ᱠᱟᱛᱮ ᱱᱚᱣᱟ ᱚᱵᱚᱨᱳᱫᱷ ᱠᱚ ᱠᱚᱨᱟᱣ ᱠᱟᱫᱟ ᱟᱨ ᱜᱨᱤᱵᱷᱮᱱᱥ ᱠᱚ ᱵᱟᱲᱟᱭ ᱦᱚᱪᱚ ᱠᱟᱫᱟ ᱜᱚᱵᱷᱢᱮᱱᱴ᱾ ᱢᱮᱱᱠᱷᱟᱱ ᱚᱱᱟ ᱠᱷᱟᱹᱛᱤᱨ ᱛᱮᱦᱚᱸ ᱡᱩᱫᱤ ᱟᱵᱚ ᱠᱮᱥ ᱠᱚ ᱮᱢᱟ ᱵᱚᱱ ᱠᱷᱟᱱ, ᱛᱟᱦᱚᱞᱮ ᱱᱮᱠᱥᱴ ᱴᱟᱭᱤᱢ ᱫᱚ ᱟᱵᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ ᱟᱵᱚᱣᱟᱜ ᱠᱟᱹᱢᱤ ᱦᱚᱨᱟ ᱥᱮ ᱟᱵᱚᱣᱟᱜ ᱡᱟᱸᱜᱮ ᱫᱟᱨᱟᱢ ᱠᱚᱫᱚ ᱚᱠᱟ ᱞᱮᱠᱟ ᱦᱩᱭ ᱞᱟᱹᱠᱛᱤ ᱠᱟᱱᱟ᱾ ᱚᱱᱟ ᱠᱷᱟᱹᱛᱤᱨ ᱛᱮᱜᱮ ᱱᱤᱛ ᱫᱚ ᱱᱟᱜ ᱠᱷᱟᱱ ᱥᱟᱱᱟᱢ ᱯᱨᱚᱥᱟᱥᱚᱱ ᱥᱟᱶᱛᱮ ᱨᱚᱯᱚᱲ ᱜᱚᱴᱟ ᱠᱟᱛᱮ ᱱᱚᱣᱟ ᱫᱚᱵᱚᱱ ᱞᱟᱹᱭ ᱟᱠᱚᱣᱟ ᱡᱮ ᱟᱞᱮᱭᱟᱜ ᱥᱟᱱᱛᱤᱯᱩᱨᱱᱚ ᱱᱚᱣᱟ ᱚᱵᱚᱨᱳᱫᱷ ᱨᱮ ᱱᱚᱣᱟ ᱡᱟᱦᱟᱸ ᱯᱮ ᱠᱮᱥ ᱟᱠᱟᱫᱟ ᱠᱷᱟᱹᱞᱤ ᱠᱷᱟᱹᱞᱤ ᱛᱮᱜᱮ, ᱚᱱᱟ ᱠᱮᱥ ᱠᱚᱫᱚ ᱟᱯᱮ ᱣᱤᱛᱷᱰᱨᱚᱭ ᱯᱮ, ᱟᱞᱮᱨᱮᱱ ᱦᱚᱲ ᱠᱚᱫᱚ ᱟᱞᱚ ᱯᱮ ᱦᱚᱨᱚᱵᱚᱨᱚ ᱠᱚᱣᱟ, ᱟᱨ ᱵᱟᱝᱠᱷᱟᱱ ᱱᱟᱦᱟᱜ ᱫᱤᱱ ᱨᱮᱫᱚ ᱟᱨᱦᱚᱸ ᱟᱹᱰᱤ ᱢᱟᱨᱟᱝ ᱞᱟᱲᱟᱣᱱᱟ ᱨᱮ ᱟᱬᱜᱚᱱ ᱛᱮᱞᱮ ᱵᱟᱫᱽᱫᱷᱚᱜᱼᱟ᱾ ᱱᱤᱛ ᱦᱟᱹᱵᱤᱡ ᱛᱮ ᱛᱮᱦᱮᱧᱟᱜ ᱨᱚᱯᱚᱲ ᱠᱚᱫᱚ ᱱᱚᱣᱟ ᱜᱮ ᱜᱚᱴᱟ ᱟᱠᱟᱱᱟ᱾ ᱢᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱵᱚ ᱡᱟᱦᱟᱸ ᱱᱚᱣᱟ ᱵᱤᱫᱠᱮᱱᱫᱨᱤ ᱵᱤᱫᱽᱫᱟᱹᱜᱟᱲ ᱨᱮ ᱟᱵᱚ ᱛᱮᱦᱮᱧ ᱵᱚᱱ ᱫᱩᱲᱩᱵ ᱜᱚᱴᱟ ᱞᱮᱱ, ᱱᱚᱣᱟ ᱠᱚᱫᱚ ᱱᱚᱣᱟ ᱟᱵᱚᱣᱟᱜ ᱱᱚᱣᱟ ᱥᱳᱥᱟᱞ ᱢᱤᱰᱤᱭᱟ ᱛᱟᱞᱟ ᱛᱮᱜᱮ ᱡᱮᱱᱚ ᱱᱚᱣᱟ ᱠᱷᱚᱵᱚᱨ ᱠᱚᱫᱚ ᱦᱟᱯᱮᱱ ᱫᱤᱱ ᱨᱮ ᱯᱟᱥᱱᱟᱜᱼᱟ᱾